ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱚᱞᱪᱤᱠᱤ ᱵᱤᱨᱳᱫᱷᱤ ᱤᱥᱟᱹᱭ ᱫᱷᱚᱨᱚᱢ ᱨᱮᱱ ᱦᱚᱲ ᱠᱚ, ᱟᱵᱚ ᱥᱟᱱᱛᱟᱲ ᱢᱟᱹᱱᱢᱤ ᱜᱮ, ᱛᱚ ᱩᱱᱠᱩ ᱱᱤᱭᱮ ᱜᱮ ᱠᱟᱹᱴᱤᱡ ᱵᱚᱱ ᱜᱟᱯᱟᱞᱢᱟᱨᱟᱣ ᱵᱟᱲᱟᱜᱼᱟ᱾ ᱪᱚᱞᱚ ᱛᱟᱦᱚᱞᱮ ᱵᱮᱥᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ᱾ ᱱᱚᱣᱟ ᱴᱮᱞᱮᱱᱴ ᱥᱟᱨᱪ ᱮᱠᱡᱟᱢᱤᱱᱮᱥᱚᱱ ᱫᱚ ᱞᱟᱦᱟᱱᱛᱤ ᱥᱴᱟᱰᱤ ᱥᱮᱱᱴᱟᱨ, ᱜᱚᱲᱵᱮᱛᱟ, ᱜᱳᱣᱟᱞᱛᱳᱲ, ᱦᱳᱢᱜᱚᱲ, ᱯᱚᱥᱪᱤᱢ ᱢᱮᱫᱤᱱᱤᱯᱩᱨ, ᱳᱭᱮᱥᱴ ᱵᱮᱝᱜᱚᱞ ᱠᱷᱚᱱ ᱥᱟᱯᱲᱟᱣ ᱟᱠᱟᱱᱟ᱾ ᱱᱚᱣᱟ ᱮᱠᱡᱟᱢ ᱨᱮᱱᱟᱜ ᱠᱚᱱᱴᱨᱳᱞᱟᱨ ᱞᱮᱠᱟᱛᱮ ᱢᱮᱱᱟᱜ ᱠᱤᱱᱟ ᱞᱚᱥᱚ ᱢᱩᱨᱢᱩ ᱜᱚᱢᱠᱮ ᱛᱤᱠᱤᱱ᱾ ᱱᱚᱣᱟ ᱮᱠᱡᱟᱢ ᱫᱚ ᱥᱟᱱᱛᱟᱲᱤ ᱞᱮᱝᱜᱩᱭᱮᱡᱽ ᱛᱮ ᱦᱩᱭᱩᱜᱼᱟ, ᱚᱞᱪᱤᱠᱤ ᱟᱨ ᱵᱟᱝᱞᱟ ᱪᱤᱠᱤ ᱛᱮ ᱦᱩᱭᱩᱜᱼᱟ᱾ ᱚᱠᱟ ᱥᱤᱝᱨᱟᱹᱭ ᱥᱚᱨᱮᱱᱮ ᱢᱮᱱᱫᱟ ᱵᱚᱞᱮ ᱚᱠᱟᱨᱮ ᱪᱮᱫ ᱨᱮᱱᱟᱜ ᱵᱤᱰᱟᱹᱣ ᱢᱮᱱᱟᱜᱼᱟ, ᱵᱚᱞᱮ ᱥᱤᱝᱨᱟᱹᱭ ᱥᱚᱨᱮᱱ ᱵᱟᱭ ᱢᱮᱱᱫᱟ ᱵᱚᱞᱮ ᱚᱞ ᱪᱤᱠᱤ ᱛᱮ ᱵᱤᱰᱟᱹᱣ ᱦᱩᱭᱩᱜᱼᱟ ᱠᱷᱟᱡ ᱵᱟᱝᱜᱟᱞᱤ ᱛᱮ ᱵᱤᱰᱟᱹᱣ ᱦᱩᱭᱩᱜᱼᱟ, ᱵᱟᱝᱜᱟᱞᱤ ᱞᱮᱴᱟᱨ ᱛᱮ ᱦᱩᱭᱩᱜᱼᱟ ᱟᱨ ᱵᱟᱝᱠᱷᱟᱱ ᱫᱚ ᱚᱞ ᱪᱤᱠᱤ ᱥᱠᱨᱤᱯᱴ ᱛᱮ ᱦᱩᱭᱩᱜᱼᱟ᱾ ᱚᱞ ᱪᱤᱠᱤ ᱫᱚ ᱡᱤᱱᱫᱜᱤ ᱨᱮ ᱵᱟᱝ ᱦᱩᱭᱩᱜᱼᱟ᱾ ᱚᱱᱟ ᱛᱤᱱᱟᱹᱜ ᱚᱱᱟ ᱠᱮᱪᱮᱫ ᱟᱲᱟᱝ, ᱚᱱᱟ ᱠᱮᱪᱮᱫ ᱟᱲᱟᱝ ᱢᱟ ᱮᱠᱮᱱ ᱜᱟᱹ ᱡᱟᱹ ᱫᱟᱹ ᱵᱟᱹ ᱞᱟᱜᱟᱜ ᱠᱟᱱᱟ ᱦᱳ᱾ कहाँ से क च त प हो रहा है? सिंगरे सोरेन को दिमाग खोलना चाहिए, सिंगरे सोरेन का। हंते बोले हैं, बोले बहुत बड़ा आदमी है, बहुत बड़ा सिंगर है। सिंगरे सोरेन उल्लू का पट्ठा है। मेरा नाम सामुएल सोरेन है, सिंगरे सोरेन उसका भी सोरेन है, वो भी सोरेन है, हम भी सोरेन है, हम दोनों गोतिया है। बहुत बोका चोदा उल्लू का पट्ठा। ᱛᱚ ᱛᱮᱦᱮᱧ ᱫᱚ ᱚᱞᱪᱤᱠᱤ ᱡᱟᱦᱟᱸᱭ ᱵᱤᱨᱳᱫᱷᱤ ᱤᱥᱟᱹᱭ ᱫᱷᱚᱨᱚᱢ ᱨᱮᱱ ᱦᱚᱲ ᱠᱚ, ᱚᱱᱠᱟᱜᱮ ᱟᱨᱚ ᱧᱮᱞ ᱟᱠᱟᱱᱟ, ᱡᱟᱦᱟᱸᱭ ᱢᱮᱨᱤ ᱦᱟᱸᱥᱫᱟ, ᱢᱟᱨᱟᱝ ᱵᱩᱨᱩ ᱟᱵᱚᱨᱮᱱ, ᱟᱵᱚ ᱠᱷᱮᱨᱣᱟᱞ ᱵᱚᱝᱥᱚ ᱥᱟᱱᱛᱟᱲ ᱠᱚᱨᱮᱱ ᱵᱚᱸᱜᱟ ᱵᱩᱨᱩ ᱡᱟᱦᱟᱸᱭ ᱢᱟᱨᱟᱝ ᱵᱩᱨᱩ ᱚᱯᱚᱢᱟᱱ ᱞᱮᱫᱮ ᱛᱟᱦᱮᱸᱫ᱾ ᱛᱚ ᱪᱮᱫᱟᱜ ᱚᱱᱠᱟ ᱠᱚ ᱠᱚᱨᱟᱣ ᱮᱫᱟ ᱵᱟᱨ ᱵᱟᱨ? ᱟᱵᱚ ᱚᱞᱪᱤᱠᱤ ᱫᱚ ᱡᱟᱦᱟᱸᱭ ᱚᱯᱚᱢᱟᱱ ᱫᱟᱭ, ᱡᱮ ᱵᱟᱭ ᱵᱤᱨᱳᱫᱷ ᱫᱟᱠᱚ ᱡᱟᱦᱟᱸᱭ ᱥᱟᱱᱛᱟᱲ ᱦᱚᱲ ᱠᱚ ᱟᱵᱚᱨᱮᱱ ᱚᱞᱪᱤᱠᱤ, ᱩᱱᱠᱩ ᱠᱚ ᱵᱟᱲᱟᱭᱟ? ᱵᱟᱝ ᱵᱟᱲᱟᱭ ᱠᱟᱛᱮ ᱪᱤᱠᱟᱹ ᱛᱮᱠᱚ ᱵᱤᱨᱳᱫᱷᱮᱫ ᱛᱟᱵᱚᱱᱟ? ᱚᱱᱟ ᱵᱩᱡᱽ ᱨᱮᱱᱟᱜ ᱢᱮᱱᱟᱜᱼᱟ᱾ ᱡᱷᱚᱛᱚ ᱡᱟᱦᱟᱸ ᱛᱤᱱᱟᱹᱜ ᱵᱷᱟᱥᱟ ᱢᱮᱱᱟᱜᱼᱟ, ᱡᱷᱚᱛᱚ ᱵᱷᱟᱥᱟ ᱠᱷᱚᱱᱟᱜ ᱡᱟᱦᱟᱸ ᱟᱵᱚ ᱚᱠᱠᱷᱚᱨ ᱛᱟᱵᱚᱱ ᱚᱞ ᱪᱤᱠᱤ, ᱡᱟᱦᱟᱸ ᱪᱤᱠᱤ ᱛᱟᱵᱚᱱ ᱡᱷᱚᱛᱚ ᱵᱷᱟᱥᱟ ᱠᱷᱚᱱᱟᱜ ᱥᱚᱨᱮᱥ ᱛᱟᱵᱚᱱᱟ, ᱠᱤᱱᱛᱩ ᱥᱮᱬᱟ ᱵᱟᱢ ᱥᱮᱬᱟ ᱞᱮᱠᱷᱟᱱ, ᱚᱱᱟ ᱨᱮ ᱵᱟᱢ ᱵᱚᱞᱚ ᱞᱮᱱᱠᱷᱟᱱ ᱫᱚ ᱪᱤᱠᱟᱹ ᱛᱮᱫᱚᱢ ᱵᱩᱡᱟ? ᱥᱚᱢᱩᱫᱨᱚ ᱫᱚ ᱥᱟᱺᱜᱤᱧ ᱠᱷᱚᱱᱟᱜ ᱫᱚ ᱵᱟᱢ ᱵᱩᱡᱽ ᱫᱟᱲᱮᱭᱟᱜᱼᱟ ᱛᱤᱱᱟᱹᱜ ᱠᱷᱟᱞᱟ᱾ ᱛᱚ ᱚᱱᱟᱨᱮ, ᱚᱱᱟ ᱡᱚᱠᱷᱟ ᱠᱚᱨᱛᱮ ᱜᱮᱞᱮ ᱛᱚ ᱟᱢ ᱛᱚ ᱪᱟᱞᱟᱣ ᱞᱟᱜᱟᱣ ᱟᱢᱟ ᱛᱚ ᱚᱱᱟᱨᱮ᱾ ᱰᱩᱵᱩᱡ ᱠᱟᱛᱮ ᱧᱮᱞ ᱦᱩᱭᱩᱜ ᱛᱟᱢᱟ ᱛᱤᱱᱟᱹᱜ ᱠᱷᱟᱞᱟ ᱢᱮᱱᱛᱮ᱾ ᱵᱟᱠᱷᱟᱱ ᱡᱟᱦᱟᱱᱟᱜ ᱩᱛᱩ ᱜᱮ ᱦᱩᱭᱩᱜ, ᱵᱟᱢ ᱪᱟᱠᱷᱟ ᱞᱮᱠᱷᱟᱱ ᱫᱚ ᱵᱟᱢ ᱵᱩᱡᱽ ᱫᱟᱲᱮᱭᱟᱜᱼᱟ ᱪᱮᱫᱠᱟ ᱥᱤᱵᱤᱞᱟ ᱥᱮ ᱠᱟᱥᱟ ᱜᱮᱭᱟ ᱥᱮ ᱦᱟᱲᱦᱟᱫ ᱜᱮᱭᱟ ᱥᱮ ᱠᱷᱟᱨᱟ ᱜᱮᱭᱟ ᱥᱮ ᱥᱟᱵᱟᱜ ᱜᱮᱭᱟ᱾ ᱛᱚ ᱚᱱᱠᱟ ᱞᱮᱠᱟ ᱜᱮ ᱞᱟᱦᱟ ᱥᱮᱬᱟ ᱞᱮᱢ ᱥᱮ ᱚᱱᱟ ᱞᱟᱦᱟ᱾ ᱵᱟᱢ ᱥᱮᱬᱟ ᱞᱮᱠᱷᱟᱱ ᱪᱤᱠᱟᱹᱛᱮᱢ ᱵᱩᱡᱟ ᱡᱮ ᱵᱷᱟᱜᱮ ᱜᱮᱭᱟ ᱥᱮ ᱵᱟᱹᱲᱤᱡ ᱜᱮᱭᱟ? ᱛᱚ ᱤᱧ ᱫᱚ ᱱᱤᱭᱟᱹᱜᱤᱧ ᱢᱮᱱᱟ ᱡᱮ ᱟᱵᱚ ᱥᱟᱱᱛᱟᱲ ᱠᱟᱱᱟᱢ ᱡᱮᱦᱮᱛᱩ, ᱥᱟᱱᱛᱟᱲᱟᱜ ᱠᱟᱱᱟ ᱡᱮᱦᱮᱛᱩ, ᱡᱟᱦᱟᱸ ᱞᱮᱠᱟᱱ ᱜᱮ ᱦᱩᱭᱮᱱ, ᱚᱱᱠᱟ ᱜᱮ ᱟᱵᱚᱣᱟᱜ ᱟᱯᱱᱟᱨ ᱢᱚᱱᱮ ᱠᱟᱛᱮ ᱟᱯᱚᱱ ᱠᱟᱜ ᱦᱩᱭᱩᱜᱼᱟ᱾ ᱛᱚ ᱡᱩᱫᱤ ᱥᱚᱴᱷᱤᱠ ᱵᱷᱟᱵᱽᱛᱮ ᱵᱟᱝ ᱦᱩᱭᱩᱜ ᱠᱟᱱᱟ, ᱚᱱᱟᱜᱮ ᱟᱨᱚ ᱵᱷᱟᱞ ᱡᱩᱛ ᱵᱷᱟᱵᱽᱛᱮ ᱚᱱᱟᱜᱮ ᱵᱮᱱᱟᱣ ᱨᱮᱱᱟᱜ ᱵᱚᱱ ᱪᱮᱥᱴᱟᱭᱟ᱾ ᱡᱩᱫᱤ ᱵᱟᱝ ᱦᱩᱭ ᱠᱟᱱ ᱠᱷᱟᱱ ᱴᱷᱤᱠ ᱴᱷᱟᱠ, ᱡᱩᱫᱤ ᱡᱟᱦᱟᱸᱭᱟᱜ ᱠᱷᱩᱸᱛ ᱡᱩᱫᱤ ᱢᱮᱱᱟᱜ ᱠᱷᱟᱱ ᱫᱚ, ᱤᱥᱟᱹᱭ ᱫᱷᱚᱨᱚᱢ ᱨᱮᱱ ᱦᱚᱲ ᱠᱚᱧ ᱢᱮᱛᱟ ᱠᱚ ᱠᱟᱱᱟ, ᱡᱟᱦᱟᱸᱭ ᱠᱚ ᱵᱤᱨᱳᱫᱷᱮᱫ ᱛᱟᱵᱚᱱᱟ ᱚᱞᱪᱤᱠᱤ, ᱛᱚ ᱪᱮᱫᱟᱜ ᱵᱚᱱ ᱵᱤᱨᱳᱫᱷ ᱫᱟ? ᱥᱟᱱᱛᱟᱲᱟᱜ ᱠᱟᱱᱟ ᱫᱚ ᱡᱟᱦᱟᱸ ᱞᱮᱠᱟᱱ ᱜᱮ ᱦᱩᱭᱮᱱ, ᱢᱟᱱᱟᱣ ᱛᱚ ᱫᱚᱨᱠᱟᱨ ᱛᱟᱵᱚᱱ ᱱᱤᱛᱚᱜ ᱫᱚ, ᱥᱟᱱᱛᱟᱲᱟᱜ ᱠᱟᱱᱟ ᱡᱮᱦᱮᱛᱩ᱾ ᱛᱚ ᱚᱱᱮ ᱚᱱᱠᱟ ᱵᱟᱝ ᱵᱟᱲᱟᱭ ᱠᱟᱛᱮᱫ ᱚᱱᱠᱟ ᱞᱟᱹᱭ ᱦᱚᱸ ᱩᱪᱤᱛ ᱵᱟᱝ ᱠᱟᱱᱟ ᱡᱮ ᱚᱞᱪᱤᱠᱤ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱛᱚ ᱥᱮᱬᱟ ᱞᱮᱢ ᱟᱢ, ᱡᱟᱦᱟᱸᱭ ᱢᱮᱱᱫᱟ ᱱᱚᱣᱟ ᱠᱟᱛᱷᱟ, ᱩᱱᱤ ᱵᱟᱲᱟᱭᱟᱭ ᱠᱤ ᱚᱞᱪᱤᱠᱤ ᱪᱮᱫ ᱞᱮᱠᱟ, ᱛᱤᱱᱟᱹᱜ ᱴᱟ ᱵᱷᱟᱜᱮᱭᱟ? ᱞᱟᱦᱟᱛᱮ ᱥᱮᱬᱟ ᱞᱮᱢ, ᱥᱮᱬᱟ ᱞᱟᱜᱟᱜᱼᱟ ᱥᱮ ᱯᱩᱭᱞᱩ ᱛᱮ᱾ ᱛᱟᱦᱚᱞᱮ ᱵᱟᱝ ᱵᱟᱲᱟᱭ ᱠᱟᱛᱮ ᱡᱟᱦᱟᱱᱟᱜ ᱡᱤᱱᱤᱥ ᱠᱚᱨᱟᱣ ᱦᱚᱸ ᱵᱟᱝ ᱴᱷᱤᱠᱟ ᱥᱮ ᱪᱮᱫ? ᱞᱟᱦᱟ ᱵᱟᱲᱟᱭ ᱞᱮᱢ, ᱛᱟᱨᱯᱚᱨᱮ ᱞᱟᱹᱭ ᱢᱮ, ᱚᱱᱟ ᱫᱚ ᱴᱷᱤᱠ ᱜᱮᱭᱟ᱾ ᱵᱟᱝ ᱵᱟᱲᱟᱭ ᱠᱟᱛᱮ ᱫᱚ ᱟᱱᱠᱷᱟ ᱜᱮᱢ ᱞᱟᱹᱭ ᱠᱟᱱᱟ, ᱚᱱᱟ ᱫᱚ ᱴᱷᱤᱠ ᱫᱚ ᱵᱟᱝ᱾ ᱡᱚᱛᱚ ᱦᱚᱲᱟᱜ ᱡᱚᱛᱚ ᱡᱤᱱᱤᱥ ᱠᱩᱥᱤ ᱵᱟᱝ ᱦᱚᱸ ᱛᱟᱦᱮᱸ ᱫᱟᱲᱮᱭᱟᱜᱼᱟ, ᱠᱤᱱᱛᱩ ᱚᱱᱠᱟ ᱞᱟᱹᱭ ᱦᱚᱸ ᱩᱪᱤᱛ ᱫᱚ ᱵᱟᱝ ᱠᱟᱱᱟ ᱡᱮ ᱱᱚᱣᱟ ᱫᱚ ᱤᱧᱟᱹᱜ ᱠᱩᱥᱤ ᱵᱟᱹᱱᱩᱜ ᱛᱤᱧᱟᱹ, ᱚᱱᱟ ᱫᱚ ᱵᱟᱝ ᱦᱩᱭ ᱫᱟᱲᱮᱭᱟᱜᱼᱟ᱾ ᱛᱚ ᱢᱤᱫ ᱦᱚᱲ ᱞᱟᱹᱜᱤᱫ ᱡᱷᱚᱛᱚ ᱫᱤᱥᱚᱢ ᱦᱚᱲ ᱪᱮᱫᱟᱜ ᱮᱢ ᱵᱚᱫᱱᱟᱢ ᱠᱚᱣᱟ? ᱪᱮᱫᱟᱜ ᱮᱢ ᱫᱳᱥᱤ ᱠᱚᱣᱟ? ᱱᱚᱣᱟ ᱫᱚ ᱴᱷᱤᱠ ᱫᱚ ᱵᱟᱝ ᱠᱟᱱᱟ ᱱᱚᱝᱠᱟ ᱞᱟᱹᱭ ᱫᱚ᱾ ᱦᱚᱲ ᱥᱚᱢᱢᱟᱱ ᱵᱟᱢ ᱮᱢ ᱫᱟᱲᱮᱭᱟᱠᱚᱣᱟ, ᱠᱤᱱᱛᱩ ᱪᱮᱫᱟᱜ ᱮᱢ ᱚᱥᱚᱢᱢᱟᱱ ᱠᱚᱣᱟ? ᱱᱚᱣᱟ ᱜᱮ ᱢᱮᱱ ᱫᱚ᱾ ᱥᱚᱢᱢᱟᱱ ᱮᱢ ᱞᱟᱦᱟ ᱥᱮᱬᱟᱭ ᱦᱩᱭᱩᱜᱼᱟ ᱥᱮ, ᱡᱟᱦᱟᱸ ᱞᱮᱠᱟᱱ ᱜᱮ ᱦᱩᱭᱮᱱ, ᱥᱚᱢᱢᱟᱱ ᱮᱢ ᱥᱮᱬᱟᱭ ᱦᱩᱭᱩᱜᱼᱟ᱾ ᱛᱟᱦᱚᱞᱮ ᱚᱱᱟ ᱜᱮ ᱦᱩᱭᱩᱜ ᱠᱟᱱᱟ ᱠᱟᱛᱷᱟ ᱫᱚ᱾ ᱛᱚ ᱱᱚᱝᱠᱟ ᱥᱟᱱᱛᱟᱲ ᱥᱟᱱᱛᱟᱲ ᱪᱮᱛᱟᱱ ᱨᱮ ᱟᱞᱚᱯᱮ ᱚᱯᱚᱢᱟᱱ ᱠᱚᱣᱟ, ᱫᱟᱲᱮᱭᱟᱜ ᱠᱷᱟᱱ ᱫᱚ ᱥᱟᱯᱳᱨᱴ ᱮᱢᱟ ᱠᱚᱯᱮ᱾ ᱵᱤᱨᱳᱫᱷᱤ ᱫᱚ ᱟᱞᱚᱯᱮ ᱛᱤᱸᱜᱩᱱᱟ ᱥᱟᱱᱛᱟᱲ ᱥᱟᱱᱛᱟᱲ ᱫᱚ, ᱚᱱᱟᱜᱮ ᱤᱧ ᱫᱩᱧ ᱢᱮᱱᱟ᱾ ᱥᱟᱱᱛᱟᱲ ᱠᱟᱱᱟ ᱵᱚᱱ ᱡᱮᱦᱮᱛᱩ, ᱥᱟᱱᱛᱟᱲ ᱥᱟᱱᱛᱟᱲ ᱥᱟᱯᱳᱨᱴ ᱮᱢᱚᱜ ᱯᱮ, ᱵᱚᱨᱚᱝ ᱡᱟᱦᱟᱱᱟᱜ ᱡᱩᱫᱤ ᱵᱷᱩᱞ ᱦᱩᱭᱩᱜᱼᱟ ᱚᱱᱟ ᱥᱩᱫᱷᱨᱟᱹᱣ ᱠᱚ ᱛᱟᱵᱚᱱ ᱯᱮ᱾ ᱛᱚ ᱥᱚᱸᱜᱮ ᱥᱟᱶ ᱥᱚᱝ ᱮᱢᱟ ᱠᱚᱯᱮ, ᱥᱟᱶ ᱨᱮ ᱛᱟᱦᱮᱱ ᱦᱩᱭᱩᱜᱼᱟ᱾ ᱩᱱᱤ ᱫᱚ ᱵᱷᱩᱞ ᱫᱟᱭ ᱢᱮᱱᱛᱮ ᱩᱱᱤ ᱫᱚᱵᱚᱱ ᱛᱷᱤᱭᱟᱹ ᱜᱤᱰᱤ ᱠᱟᱭᱟ, ᱥᱟᱦᱟ ᱠᱟᱭᱟ, ᱚᱱᱠᱟ ᱞᱮᱠᱟᱱ ᱫᱚ ᱜᱟᱱᱚᱜᱼᱟ ᱠᱤ? ᱩᱱᱤ ᱦᱚᱸ ᱵᱷᱩᱞ ᱥᱟᱵ ᱛᱟᱭ ᱦᱩᱭᱩᱜᱼᱟ, ᱞᱟᱹᱭᱟᱭ ᱦᱩᱭᱩᱜᱼᱟ, ᱥᱩᱫᱷᱨᱟᱹᱣ ᱦᱩᱭᱩᱜᱼᱟ, ᱟᱨ ᱢᱤᱫ ᱥᱟᱶ ᱛᱮᱵᱚᱱ ᱞᱟᱦᱟᱜᱼᱟ, ᱥᱮ ᱪᱮᱫ? ᱡᱩᱢᱤᱫ ᱨᱮᱱᱟᱜ ᱵᱚᱱ ᱪᱮᱥᱴᱟᱭᱟ᱾ ᱚᱠᱚᱭ ᱦᱤᱝᱥᱟᱹ ᱦᱤᱝᱥᱤ ᱠᱟᱛᱮ ᱞᱟᱵᱷ ᱫᱚ ᱵᱟᱹᱱᱩᱜ ᱛᱟᱵᱚᱱᱟ ᱛᱚ᱾ ᱚᱠᱚᱭ ᱛᱤᱱ ᱫᱤᱱ ᱵᱚᱱ ᱵᱟᱧᱪᱟᱜᱼᱟ? ᱡᱚᱛᱚ ᱦᱚᱲ ᱜᱮᱛᱚ ᱱᱚᱣᱟ ᱫᱤᱥᱚᱢ ᱫᱩᱱᱤᱭᱟᱹ ᱠᱷᱚᱱ ᱪᱟᱞᱟᱜ ᱞᱟᱜᱟᱣ ᱵᱚᱱᱟ ᱢᱤᱫ ᱫᱤᱱ ᱦᱤᱞᱳᱜ ᱫᱚ᱾ ᱛᱟᱦᱚᱞᱮ ᱦᱤᱝᱥᱟᱹ ᱦᱤᱝᱥᱤ ᱠᱟᱛᱮ ᱞᱟᱵᱷ ᱪᱮᱫ ᱛᱟᱵᱚᱱ? ᱢᱤᱞᱮᱢᱤᱥᱮ ᱵᱚᱱ ᱛᱟᱦᱮᱱᱟ, ᱠᱷᱩᱥᱤ ᱨᱟᱹᱥᱠᱟᱹ ᱨᱮᱵᱚᱱ ᱛᱟᱦᱮᱱᱟ, ᱚᱱᱟ ᱠᱷᱚᱱ ᱫᱚ ᱪᱮᱫ ᱟᱫᱚ ᱢᱟᱨᱟᱝᱟ? ᱛᱚ ᱚᱱᱟᱜᱤᱧ ᱢᱮᱱᱟ, ᱡᱟᱦᱟᱸᱭ ᱚᱞᱪᱤᱠᱤ ᱵᱤᱨᱳᱫᱷᱤ ᱠᱚ, ᱚᱞᱪᱤᱠᱤ ᱞᱟᱦᱟ ᱥᱮᱬᱟ ᱞᱮᱯᱮ, ᱛᱟᱨᱯᱚᱨᱮ ᱯᱮ ᱵᱤᱨᱳᱫᱷ ᱨᱮᱱᱟᱜ ᱯᱮ ᱪᱮᱥᱴᱟᱭᱟ᱾ ᱟᱞᱚᱯᱮ ᱵᱤᱨᱳᱫᱷᱟ ᱵᱤᱨᱳᱫᱷ ᱫᱚ᱾ ᱛᱟᱛᱮ ᱡᱩᱫᱤ ᱵᱟᱝ ᱡᱩᱛ ᱠᱟᱱᱟ, ᱚᱱᱟ ᱦᱚᱸ ᱞᱟᱹᱭ ᱯᱮ ᱡᱮ ᱱᱚᱣᱟ ᱫᱚ ᱵᱟᱝ ᱡᱩᱛ ᱠᱟᱱᱟ, ᱱᱚᱣᱟ ᱴᱷᱤᱠ ᱴᱷᱟᱠ ᱵᱷᱟᱵᱛᱮ ᱱᱚᱝᱠᱟ ᱵᱷᱟᱵᱛᱮ ᱠᱚᱨᱟᱣ ᱞᱮᱠᱷᱟᱱ ᱫᱚ ᱴᱷᱤᱠ ᱦᱩᱭ ᱠᱚᱜᱼᱟ, ᱟᱥᱟ ᱠᱚᱨᱤ ᱡᱟᱹᱱᱤᱡ ᱪᱚᱝ᱾ ᱛᱚ ᱚᱱᱟᱜᱮ ᱱᱚᱝᱠᱟ ᱠᱚᱨᱟᱣ ᱛᱟᱵᱚᱱ ᱯᱮ᱾ ᱪᱮᱫᱟᱜ ᱯᱮ ᱵᱤᱨᱳᱫᱷ ᱫᱟ? ᱵᱤᱨᱳᱫᱷ ᱫᱚ ᱟᱞᱚᱯᱮ ᱵᱤᱨᱳᱫᱷ ᱛᱟᱵᱚᱱᱟ᱾ ᱞᱟᱦᱟ ᱥᱮᱬᱟ ᱨᱮᱱᱟᱜ ᱪᱮᱥᱴᱟᱭ ᱛᱟᱵᱚᱱ ᱯᱮ, ᱵᱟᱲᱟᱭ ᱨᱮᱱᱟᱜ ᱪᱮᱥᱴᱟᱭ ᱛᱟᱵᱚᱱ ᱯᱮ᱾ ᱪᱚᱞᱚ ᱛᱟᱦᱚᱞᱮ ᱱᱤᱭᱟᱹ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱢᱩᱪᱟᱹᱫ ᱨᱮ ᱞᱮᱥᱟᱲᱦᱮᱫ ᱜᱮ ᱜᱚᱰ ᱡᱚᱦᱟᱨ᱾